ᱡᱚᱦᱟᱨ ᱜᱮ ᱜᱟᱛᱮ ᱠᱚ, ᱡᱚᱛᱚ ᱠᱚ ᱥᱟᱹᱜᱩᱱ ᱫᱟᱨᱟᱢ᱾ ᱤᱧ ᱜᱮ ᱡᱚᱭᱥᱮᱱ ᱴᱩᱰᱩ᱾ ᱜᱟᱛᱮ ᱠᱚ, ᱛᱤᱦᱤᱧ ᱫᱚ ᱱᱚᱝᱠᱟᱱ ᱫᱤᱥᱚᱢ ᱤᱫᱤ ᱠᱟᱛᱮ ᱤᱧ ᱞᱟᱹᱭ ᱟᱵᱚᱱᱟ, ᱡᱟᱦᱟᱸ ᱨᱮᱫᱚ ᱥᱤᱧ ᱢᱟᱨᱥᱟᱞ ᱜᱮ ᱛᱟᱦᱮᱱᱟ᱾ ᱡᱩᱫᱤ ᱱᱚᱝᱠᱟᱱ ᱦᱟᱦᱟᱲᱟ ᱫᱤᱥᱚᱢ ᱤᱫᱤ ᱠᱟᱛᱮ ᱵᱟᱰᱟᱭ ᱥᱟᱱᱟᱭᱮᱫ ᱵᱚᱱᱟ, ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱫᱟᱜ ᱥᱮ ᱟᱵᱚ ᱱᱚᱣᱟ ᱵᱷᱟᱨᱚᱛ ᱫᱤᱥᱚᱢ ᱨᱮᱫᱚ ᱥᱟᱢᱟᱱᱭᱚ ᱞᱮᱠᱟᱛᱮ 12 ᱜᱷᱚᱱᱴᱟ ᱫᱤᱱ ᱟᱨ 12 ᱜᱷᱚᱱᱴᱟ ᱧᱤᱫᱟᱹ ᱦᱩᱭᱩᱜᱼᱟ᱾ ᱢᱮᱱᱠᱷᱟᱱ ᱫᱩᱱᱤᱭᱟᱹ ᱨᱮ ᱱᱚᱝᱠᱟᱱ ᱫᱤᱥᱚᱢ ᱦᱚᱸ ᱢᱮᱱᱟᱜᱼᱟ, ᱡᱟᱦᱟᱸ ᱨᱮᱫᱚ ᱟᱭᱢᱟ ᱫᱤᱱ ᱫᱷᱟᱹᱨᱤᱡ ᱥᱤᱧ ᱪᱟᱸᱫᱳ ᱵᱟᱭ ᱦᱟᱹᱥᱩᱨᱚᱜᱼᱟ, ᱢᱟᱱᱮ ᱥᱤᱧ ᱢᱟᱨᱥᱟᱞ ᱜᱮ ᱛᱟᱦᱮᱱᱟ᱾ ᱟᱨ ᱟᱫᱚᱢ ᱡᱟᱭᱜᱟ ᱨᱮᱫᱚ ᱧᱤᱫᱟᱹ ᱜᱮ ᱛᱟᱦᱮᱱᱟ, ᱥᱤᱧ ᱪᱟᱸᱫᱳ ᱵᱟᱭ ᱧᱮᱞᱚᱜᱼᱟ᱾ ᱟᱸᱡᱚᱢ ᱡᱚᱝ ᱦᱚᱸ ᱱᱚᱝᱠᱟ ᱵᱩᱡᱷᱟᱹᱜ ᱠᱟᱱᱟ, ᱢᱚᱱᱮ ᱨᱮ ᱟᱹᱰᱤ ᱦᱟᱦᱟᱲᱟ᱾ ᱛᱚᱵᱮ ᱦᱮᱸ, ᱡᱩᱫᱤ ᱟᱯᱮ ᱯᱮ ᱦᱩᱫᱤᱥᱮᱜᱼᱟ ᱡᱮ ᱱᱚᱝᱠᱟᱱ ᱫᱤᱥᱚᱢ ᱨᱮᱫᱚ ᱯᱟᱞᱮ ᱢᱟᱹᱱᱢᱤ ᱫᱚ ᱵᱟᱝ ᱠᱚ ᱛᱟᱦᱮᱱᱟ, ᱛᱚᱵᱮ ᱱᱚᱝᱠᱟ ᱦᱩᱫᱤᱥ ᱫᱚ ᱜᱟᱞᱟᱛ ᱜᱮᱭᱟ᱾ ᱪᱮᱫᱟᱜ ᱥᱮ ᱱᱚᱝᱠᱟᱱ ᱫᱤᱥᱚᱢ ᱨᱮᱦᱚᱸ ᱟᱵᱚ ᱞᱮᱠᱟ ᱢᱟᱹᱱᱢᱤ ᱫᱚ ᱢᱮᱱᱟᱜ ᱠᱚᱜᱮᱭᱟ᱾ ᱢᱮᱱᱠᱷᱟᱱ ᱟᱵᱚ ᱥᱮᱱ ᱠᱷᱚᱱ ᱫᱚ ᱚᱱᱛᱮᱱᱟᱜ ᱨᱚᱦᱚᱱ ᱥᱚᱦᱚᱱ ᱛᱷᱚᱲᱟ ᱡᱩᱫᱟᱹ ᱦᱩᱭ ᱫᱟᱲᱮᱭᱟᱜᱼᱟ᱾ ᱛᱚᱵᱮ ᱵᱚᱱ ᱵᱟᱰᱟᱭ ᱞᱮᱜᱮ ᱚᱠᱟ ᱠᱚ ᱫᱤᱥᱚᱢ ᱨᱮ ᱵᱟᱝ ᱧᱤᱫᱟᱹᱜᱼᱟ᱾ ᱯᱨᱚᱛᱷᱚᱢ ᱱᱚᱢᱵᱚᱨ ᱫᱚ ᱦᱩᱭᱩᱜ ᱠᱟᱱᱟ ᱟᱞᱟᱥᱠᱟ᱾ ᱱᱚᱣᱟ ᱫᱚ ᱟᱭᱞᱮᱱᱰ ᱟᱨ ᱵᱟᱝ ᱨᱩᱥ ᱨᱮᱭᱟᱝ ᱵᱷᱟᱜᱽ ᱛᱟᱦᱮᱸ ᱠᱟᱱᱟ, ᱢᱮᱱᱠᱷᱟᱱ ᱟᱢᱮᱨᱤᱠᱟ ᱫᱚ ᱱᱚᱣᱟ ᱨᱩᱥ ᱠᱷᱚᱱᱮ ᱦᱟᱛᱟᱣ ᱞᱮᱫᱟ᱾ ᱩᱱ ᱠᱷᱚᱱ ᱜᱮ ᱱᱚᱣᱟ ᱫᱚ ᱟᱢᱮᱨᱤᱠᱟ ᱨᱮᱭᱟᱝ ᱵᱷᱟᱜᱽ ᱦᱩᱭ ᱟᱠᱟᱱᱟ᱾ ᱱᱚᱸᱰᱮᱱᱟᱜ ᱟᱫᱚᱢ ᱡᱟᱭᱜᱟ ᱨᱮᱫᱚ ᱢᱮᱭ ᱠᱷᱚᱱ ᱡᱩᱞᱟᱭ ᱪᱟᱸᱫᱚ ᱛᱟᱞᱟ ᱛᱟᱹᱞᱤ ᱨᱮ ᱪᱟᱸᱫᱚ ᱵᱟᱭ ᱨᱟᱠᱟᱵᱼᱟ᱾ ᱛᱚᱵᱮ ᱦᱮᱸ, ᱱᱚᱸᱰᱮ ᱛᱷᱚᱲᱟ ᱥᱚᱢᱚᱭ ᱞᱟᱹᱜᱤᱫ ᱵᱟᱝ ᱧᱤᱫᱟᱹᱜᱼᱟ᱾ ᱱᱚᱸᱰᱮ ᱧᱤᱫᱟᱹ ᱫᱚ ᱠᱟᱨᱤᱵ 12:30 ᱨᱮ ᱪᱟᱸᱫᱚᱭ ᱦᱟᱹᱥᱩᱨᱚᱜᱼᱟ ᱟᱨ 51 ᱢᱤᱱᱤᱴ ᱵᱟᱫᱽ ᱨᱮ ᱟᱨᱦᱚᱸ ᱪᱟᱸᱫᱚᱭ ᱨᱟᱠᱟᱵᱚᱜᱼᱟ᱾ ᱫᱚᱥᱟᱨ ᱱᱚᱢᱵᱚᱨ ᱫᱚ ᱦᱩᱭᱩᱜ ᱠᱟᱱᱟ ᱠᱟᱱᱟᱰᱟ᱾ ᱫᱩᱱᱤᱭᱟᱹ ᱨᱮᱭᱟᱜ ᱡᱚᱛᱚ ᱠᱷᱚᱱ ᱢᱟᱨᱟᱝ ᱫᱤᱥᱚᱢ ᱢᱩᱫᱽ ᱨᱮ ᱠᱟᱱᱟᱰᱟ ᱨᱮᱦᱚᱸ ᱟᱹᱰᱤ ᱜᱟᱱ ᱡᱟᱭᱜᱟ ᱨᱮ ᱥᱤᱧ ᱟᱨ ᱧᱤᱫᱟᱹ ᱨᱮᱭᱟᱜ ᱟᱹᱪᱩᱨ ᱵᱤᱦᱩᱨ ᱫᱚ ᱧᱮᱞᱚᱜ ᱜᱮᱭᱟ᱾ ᱱᱚᱣᱟ ᱫᱤᱥᱚᱢ ᱫᱚ ᱥᱮᱨᱢᱟ ᱨᱮ ᱛᱷᱚᱲᱟ ᱫᱤᱱ ᱞᱟᱹᱜᱤᱫ ᱵᱚᱨᱚᱯᱷ ᱛᱮ ᱫᱟᱞᱚᱵ ᱮᱥᱮᱫ ᱠᱚᱜᱼᱟ, ᱢᱮᱱᱠᱷᱟᱱ ᱩᱛᱛᱚᱨ ᱯᱚᱥᱪᱤᱢ ᱮᱞᱟᱠᱟ ᱨᱮᱫᱚ ᱥᱮᱨᱢᱟ ᱨᱮᱭᱟᱜ ᱜᱚᱨᱚᱢ ᱫᱤᱱ ᱫᱚ ᱱᱚᱸᱰᱮ 50 ᱫᱤᱱ ᱫᱷᱟᱹᱨᱤᱡ ᱪᱟᱸᱫᱚ ᱵᱟᱭ ᱦᱟᱹᱥᱩᱨᱚᱜᱼᱟ᱾ ᱱᱚᱸᱰᱮ ᱫᱚ ᱫᱤᱱᱟᱹᱢ ᱞᱮᱠᱟ ᱪᱟᱸᱫᱚ ᱛᱟᱨᱟᱥ ᱛᱮ ᱢᱟᱨᱥᱟᱞ ᱛᱟᱦᱮᱱᱟ᱾ ᱛᱮᱥᱟᱨ ᱱᱚᱢᱵᱚᱨ ᱫᱚ ᱦᱩᱭᱩᱜ ᱠᱟᱱᱟ ᱯᱷᱤᱱᱞᱮᱱᱰ᱾ ᱱᱚᱣᱟ ᱫᱤᱥᱚᱢ ᱫᱚ ᱟᱹᱰᱤ ᱵᱟᱹᱲᱛᱤ ᱡᱷᱟᱨᱱᱟ ᱟᱨ ᱟᱭᱞᱮᱱᱰ ᱛᱮ ᱥᱟᱡᱟᱣ ᱥᱚᱦᱟᱱ ᱟᱠᱟᱱᱟ᱾ ᱟᱹᱰᱤ ᱪᱮᱦᱨᱟ ᱫᱤᱥᱚᱢ ᱠᱟᱱᱟ᱾ ᱞᱚᱞᱚ ᱥᱤᱛᱩᱝ ᱫᱤᱱ ᱫᱚ ᱱᱚᱰᱮ ᱞᱟᱜᱽᱵᱷᱟᱜᱽ 76 ᱫᱤᱱ ᱫᱷᱟᱹᱵᱤᱡ ᱥᱤᱧ ᱪᱟᱸᱫᱚ ᱵᱟᱭ ᱫᱟᱱᱟᱝᱚᱜᱼᱟ, ᱥᱤᱧ ᱢᱟᱨᱥᱟᱞ ᱜᱮ ᱛᱟᱦᱮᱱᱟ᱾ ᱯᱩᱱ ᱟᱱᱟᱜ ᱱᱚᱢᱵᱚᱨ ᱫᱚ ᱦᱩᱭᱩᱜ ᱠᱟᱱᱟ ᱟᱭᱤᱥᱞᱮᱱᱰ᱾ ᱱᱚᱣᱟ ᱫᱚ ᱤᱭᱩᱨᱳᱯ ᱨᱮᱭᱟᱝ ᱜᱨᱮᱴ ᱵᱨᱤᱴᱮᱱ ᱵᱟᱫ ᱫᱚᱥᱟᱨ ᱡᱚᱛᱚ ᱠᱷᱚᱱ ᱢᱟᱨᱟᱝ ᱟᱭᱞᱮᱱᱰ ᱠᱟᱱᱟ᱾ ᱪᱷᱮᱛᱨᱚᱯᱷᱚᱞ ᱞᱮᱠᱟᱛᱮ ᱟᱭᱤᱥᱞᱮᱱᱰ ᱫᱚ ᱫᱩᱱᱤᱭᱟᱹ ᱨᱮᱭᱟᱝ 18 ᱫᱷᱟᱯ ᱨᱮᱭᱟᱝ ᱡᱚᱛᱚ ᱠᱷᱚᱱ ᱢᱟᱨᱟᱝ ᱫᱤᱯ ᱠᱟᱱᱟ᱾ ᱞᱟᱹᱭ ᱟᱠᱚ ᱡᱮ ᱱᱚᱰᱮ ᱫᱚ 10 ᱢᱮ ᱠᱷᱚᱱ ᱞᱟᱜᱽᱵᱷᱟᱜᱽ ᱡᱩᱞᱟᱭ ᱢᱩᱪᱟᱹᱫ ᱢᱟᱦᱟ ᱫᱷᱟᱹᱨᱤᱡ ᱥᱤᱧ ᱪᱟᱸᱫᱚ ᱵᱟᱭ ᱦᱟᱹᱥᱩᱨᱚᱜᱼᱟ᱾ ᱥᱤᱨᱡᱚᱱ ᱨᱮᱭᱟᱝ ᱦᱟᱦᱟᱲᱟ ᱫᱤᱥᱚᱢ ᱧᱮᱞ ᱞᱟᱹᱜᱤᱫ ᱜᱟᱫᱮᱞ ᱜᱟᱫᱮᱞ ᱦᱚᱲ ᱠᱚ ᱪᱟᱞᱟᱜ ᱦᱤᱡᱩᱜᱼᱟ᱾ ᱢᱚᱬᱮ ᱟᱱᱟᱜ ᱱᱚᱢᱵᱚᱨ ᱫᱚ ᱦᱩᱭᱩᱜ ᱠᱟᱱᱟ ᱱᱚᱨᱣᱮ᱾ ᱱᱚᱰᱮ ᱫᱚ ᱛᱟᱞᱟ ᱧᱤᱫᱟᱹ ᱨᱮᱭᱟᱝ ᱫᱤᱥᱚᱢ ᱦᱚᱸᱠᱚ ᱢᱮᱛᱟᱜᱼᱟ, ᱪᱮᱫᱟᱜ ᱥᱮ ᱱᱚᱣᱟ ᱫᱚ ᱟᱨᱠᱴᱤᱠ ᱥᱟᱨᱠᱮᱞ ᱨᱮ ᱢᱮᱱᱟᱜᱼᱟ᱾ ᱢᱮᱱ ᱜᱟᱱᱚᱜᱼᱟ ᱡᱮ ᱱᱚᱰᱮ ᱫᱚ ᱥᱤᱧ ᱟᱨ ᱧᱤᱫᱟᱹ ᱫᱚ ᱩᱞᱴᱟᱹ ᱜᱮᱭᱟ᱾ ᱢᱮ ᱠᱷᱚᱱ ᱡᱩᱞᱟᱭ ᱪᱟᱸᱫᱚ ᱫᱷᱟᱹᱵᱤᱡ ᱠᱟᱹᱨᱤᱵ ᱱᱚᱰᱮ ᱫᱚ 76 ᱫᱤᱱ ᱫᱷᱟᱹᱨᱤᱡ ᱥᱤᱧ ᱪᱟᱸᱫᱚ ᱵᱟᱭ ᱧᱮᱞᱚᱜᱼᱟ᱾ ᱛᱩᱨᱩᱭ ᱟᱱᱟᱜ ᱱᱚᱢᱵᱚᱨ ᱫᱚ ᱦᱩᱭᱩᱜ ᱠᱟᱱᱟ ᱥᱩᱭᱰᱮᱱ᱾ ᱱᱚᱣᱟ ᱫᱤᱥᱚᱢ ᱨᱮᱭᱟᱝ ᱵᱷᱳᱜᱳᱞᱤᱠ ᱥᱛᱷᱤᱛᱤ ᱡᱩᱫᱟᱹ ᱠᱟᱨᱚᱱ ᱛᱮ ᱥᱤᱧ ᱟᱨ ᱧᱤᱫᱟᱹ ᱨᱮᱭᱟᱝ ᱥᱚᱢᱚᱭ ᱫᱚ ᱡᱩᱫᱟᱹ ᱜᱮᱭᱟ᱾ ᱥᱩᱭᱰᱮᱱ ᱨᱮᱭᱟᱝ ᱟᱹᱰᱤ ᱜᱟᱱ ᱡᱟᱭᱜᱟ ᱨᱮ ᱢᱮ ᱠᱷᱚᱱ ᱟᱜᱚᱥᱴ ᱫᱷᱟᱹᱵᱤᱡ ᱥᱤᱧ ᱪᱟᱸᱫᱚ ᱵᱟᱭ ᱦᱟᱹᱥᱩᱨᱚᱜᱼᱟ᱾ ᱞᱟᱜᱽᱵᱷᱟᱜᱽ ᱱᱚᱰᱮ ᱫᱚ 100 ᱫᱤᱱ ᱫᱷᱟᱹᱨᱤᱡ ᱰᱤᱜᱽ ᱰᱤᱜᱽ ᱥᱤᱧ ᱪᱟᱸᱫᱚᱣᱟᱜ ᱢᱟᱨᱥᱟᱞ ᱛᱟᱨᱟᱥ ᱛᱟᱦᱮᱱᱟ᱾ ᱛᱚ ᱦᱮᱞᱳ ᱜᱟᱛᱮ ᱠᱚ, ᱛᱮᱦᱮᱧ ᱵᱚ ᱵᱟᱰᱟᱭ ᱠᱮᱜᱼᱟ ᱡᱮ ᱚᱠᱟ ᱫᱤᱥᱚᱢ ᱨᱮ ᱥᱤᱧ ᱢᱟᱨᱥᱟᱞ ᱜᱮ ᱛᱟᱦᱮᱱ ᱠᱟᱱᱟ ᱢᱮᱱᱛᱮ᱾ ᱟᱨᱦᱚᱸ ᱱᱚᱝᱠᱟ ᱵᱷᱤᱰᱤᱭᱳ ᱧᱟᱢ ᱞᱟᱹᱜᱤᱫ ᱛᱮ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱢᱟ ᱮᱱᱠᱷᱟᱱ ᱡᱚᱛᱚ ᱠᱚ ᱵᱤᱫᱟᱹᱭ ᱡᱚᱦᱟᱨ᱾